ᱡᱷᱟᱲᱠᱷᱚᱸᱰ ᱨᱮᱱ ᱠᱟᱹᱣᱰᱤᱟᱹᱨᱤ ᱢᱤᱱᱤᱥᱴᱟᱨ ᱨᱟᱢᱮᱥᱣᱚᱨ ᱳᱨᱟᱣ ᱛᱮᱦᱮᱧ 2023-24 ᱥᱮᱨᱢᱟ ᱨᱮᱭᱟᱜ ᱵᱟᱡᱮᱴ ᱵᱤᱫᱷᱟᱱ ᱥᱚᱵᱷᱟ ᱨᱮᱭ ᱯᱮᱥᱟ᱾ ᱵᱟᱰᱟᱭᱚᱜ ᱠᱟᱱᱟ, 1 ᱞᱟᱠᱷ ᱠᱳᱴᱤ ᱠᱷᱚᱱ ᱦᱚᱸ ᱵᱟᱹᱲᱛᱤ ᱠᱟᱹᱣᱰᱤ ᱨᱮᱱᱟᱜ ᱵᱟᱡᱮᱴ ᱯᱮᱥ ᱨᱮᱭᱟᱜ ᱥᱚᱢᱵᱷᱚᱵᱚᱱᱟ ᱢᱮᱱᱟᱜ ᱟᱠᱟᱫᱟ ᱱᱤᱭᱟᱹ ᱥᱮᱨᱢᱟ᱾ ᱱᱚᱣᱟ ᱥᱮᱨᱢᱟ ᱨᱮᱭᱟᱜ ᱵᱟᱡᱮᱴ ᱨᱮ ᱜᱨᱟᱢᱤᱱ ᱴᱚᱴᱷᱟ ᱠᱚ ᱩᱛᱱᱟᱹᱣ ᱪᱮᱛᱟᱱ ᱨᱮ ᱵᱟᱹᱲᱛᱤ ᱡᱳᱨ ᱮᱢ ᱟᱠᱟᱫᱟᱭ ᱡᱷᱟᱲᱠᱷᱚᱸᱰ ᱥᱚᱨᱠᱟᱨ᱾ ᱡᱷᱟᱲᱠᱷᱚᱸᱰ ᱵᱤᱫᱷᱟᱱ ᱥᱚᱵᱷᱟ ᱨᱮ ᱯᱷᱟᱭᱱᱟᱱᱥ ᱢᱤᱱᱤᱥᱴᱟᱨ ᱰᱚᱠᱴᱚᱨ ᱨᱟᱢᱮᱥᱣᱚᱨ ᱳᱨᱟᱣ ᱟᱨ ᱠᱤᱪᱷᱤ ᱜᱷᱟᱹᱲᱤᱡ ᱛᱟᱭᱚᱢ ᱠᱷᱟᱱ ᱜᱮ ᱡᱷᱟᱲᱠᱷᱚᱸᱰ ᱵᱟᱡᱮᱴ 2023-24 ᱮ ᱥᱚᱫᱚᱨᱟ᱾ ᱱᱚᱣᱟ ᱠᱷᱚᱵᱚᱨ ᱵᱟᱨᱮᱛᱮ ᱥᱟᱢᱮᱞᱟᱭ ᱥᱟᱺᱦᱤᱡ ᱵᱚᱱ ᱵᱟᱰᱟᱭᱟ᱾ ᱟᱨ ᱱᱤᱛᱚᱜ ᱤᱧ ᱥᱟᱞᱟᱜ ᱯᱷᱳᱱ ᱠᱚᱞ ᱨᱮ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱩᱨᱮᱱᱫᱨᱚ ᱥᱚᱨᱮᱱ ᱨᱟᱸᱪᱤ ᱠᱷᱚᱱ᱾ ᱜᱚᱢᱠᱮ, 2023-24 ᱨᱮᱱᱟᱜ ᱵᱟᱡᱮᱴ ᱟᱨ ᱠᱤᱪᱷᱩ ᱜᱷᱟᱹᱲᱤᱡ ᱢᱩᱫᱽ ᱨᱮᱜᱮ ᱥᱚᱫᱚᱨᱚᱜ ᱠᱟᱱᱟ ᱡᱷᱟᱲᱠᱷᱚᱸᱰ ᱵᱤᱫᱷᱟᱱ ᱥᱚᱵᱷᱟ ᱨᱮ᱾ ᱱᱤᱭᱟᱹ ᱫᱷᱟᱣ ᱱᱚᱣᱟ ᱵᱟᱡᱮᱴ ᱨᱮ ᱚᱠᱟ ᱚᱠᱟ ᱠᱷᱮᱛᱨᱚ ᱪᱮᱛᱟᱱ ᱨᱮ ᱡᱟᱹᱥᱛᱤ ᱢᱮᱫ ᱞᱩᱛᱩᱨ ᱮ ᱮᱢ ᱮᱫᱟ ᱡᱷᱟᱲᱠᱷᱚᱸᱰ ᱥᱚᱨᱠᱟᱨ? ᱛᱤᱦᱤᱧ ᱢᱚᱬᱮᱭᱟᱜ ᱫᱤᱱ ᱠᱟᱱᱟ, ᱡᱷᱟᱲᱠᱷᱚᱸᱰ ᱵᱤᱫᱷᱟᱱ ᱥᱚᱵᱷᱟ ᱨᱮᱭᱟᱜ ᱥᱚᱛᱨᱚ ᱮᱦᱚᱵ ᱟᱠᱟᱱᱟ᱾ ᱛᱤᱦᱤᱧ ᱡᱷᱟᱲᱠᱷᱚᱸᱰ ᱨᱮᱭᱟᱜ ᱵᱟᱡᱮᱴ ᱯᱮᱥᱚᱜᱼᱟ ᱵᱤᱫᱷᱟᱱ ᱥᱚᱵᱷᱟ ᱨᱮ᱾ ᱵᱤᱫᱷᱟᱱ ᱥᱚᱵᱷᱟ ᱨᱮ ᱵᱤᱛᱛᱚ ᱢᱚᱱᱛᱨᱤ ᱨᱟᱢᱮᱥᱣᱚᱨ ᱩᱨᱟᱸᱣ ᱱᱚᱣᱟ ᱛᱮᱥᱟᱨ ᱫᱷᱟᱣ ᱱᱚᱣᱟ ᱵᱤᱛᱛᱚ ᱢᱚᱱᱛᱨᱤ ᱞᱮᱠᱟᱛᱮ ᱱᱚᱣᱟ ᱡᱷᱟᱲᱠᱷᱚᱸᱰ ᱨᱮᱭᱟᱜ ᱵᱟᱡᱮᱴ ᱮ ᱯᱮᱥᱟ᱾ ᱟᱥᱚᱜ ᱠᱟᱱᱟ 1,10,000 ᱠᱟᱨᱳᱲ ᱨᱮᱭᱟᱜ ᱱᱚᱣᱟ ᱡᱷᱟᱲᱠᱷᱚᱸᱰ ᱵᱟᱡᱮᱴ ᱨᱮᱭᱟᱜ ᱥᱟᱭᱤᱡᱽ ᱛᱟᱦᱮᱱᱟ᱾ ᱟᱨ ᱱᱚᱣᱟ ᱵᱟᱡᱮᱴ ᱨᱮ ᱡᱟᱦᱟᱱ ᱱᱟᱣᱟ ᱱᱟᱣᱟ ᱥᱠᱤᱢ ᱨᱮᱭᱟᱜ ᱜᱷᱳᱥᱱᱟ ᱨᱮᱭᱟᱜ ᱟᱸᱥ ᱫᱚ ᱵᱟᱝ ᱧᱮᱞᱚᱜ ᱠᱟᱱᱟ᱾ ᱱᱚᱣᱟ ᱤᱭᱟᱹᱛᱮ ᱡᱮ ᱥᱚᱨᱠᱟᱨᱟᱜ ᱯᱷᱳᱠᱟᱥ ᱠᱟᱱᱟ ᱡᱮ ᱚᱠᱟ ᱭᱳᱡᱽᱱᱟ ᱪᱟᱞᱟᱜ ᱠᱟᱱ, ᱚᱱᱟ ᱠᱚ ᱭᱳᱡᱽᱱᱟ ᱨᱮᱜᱮ ᱯᱚᱭᱥᱟ ᱪᱟᱞᱟᱜ ᱢᱟ ᱟᱨ ᱚᱱᱟ ᱭᱳᱡᱽᱱᱟ ᱯᱩᱨᱟᱹᱜ ᱢᱟ᱾ ᱟᱨ ᱱᱟᱣᱟ ᱭᱳᱡᱽᱱᱟ ᱮᱦᱚᱵ ᱠᱟᱛᱮ ᱫᱚ ᱚᱱᱟ ᱨᱮ ᱚᱠᱟ ᱯᱷᱟᱱᱰ ᱨᱮᱭᱟᱜ ᱵᱮᱵᱚᱥᱛᱷᱟ ᱵᱟᱝ ᱦᱩᱭ ᱫᱟᱲᱮᱭᱟᱜᱼᱟ᱾ ᱱᱚᱣᱟ ᱱᱤᱭᱮᱛᱮ ᱢᱟᱨᱮ ᱨᱮᱭᱟᱜ ᱭᱳᱡᱽᱱᱟ ᱜᱮ, ᱚᱠᱟ ᱭᱳᱡᱽᱱᱟ ᱪᱟᱞᱟᱜ ᱠᱟᱱ ᱞᱟᱦᱟ ᱠᱷᱚᱱ ᱜᱮ, ᱚᱱᱟ ᱠᱚ ᱭᱳᱡᱽᱱᱟ ᱦᱚᱛᱮ ᱛᱮᱜᱮ ᱡᱚᱱᱛᱟ ᱴᱷᱮᱱ ᱥᱚᱨᱠᱟᱨ ᱟᱭᱟᱜ ᱠᱟᱹᱢᱤ ᱩᱫᱩᱜ ᱫᱟᱲᱮᱭᱟᱜᱼᱟ ᱟᱨ ᱤᱫᱤ ᱥᱮᱴᱮᱨ ᱫᱟᱲᱮᱭᱟᱜᱼᱟ᱾ ᱛᱚ ᱱᱤᱛᱚᱜ ᱵᱤᱫᱷᱟᱱ ᱥᱚᱵᱷᱟ ᱨᱮᱭᱟᱜ ᱠᱟᱨᱣᱟᱭ ᱮᱦᱚᱵ ᱮᱱᱟ ᱛᱷᱚᱲᱟ ᱜᱷᱟᱹᱲᱤᱡ᱾ ᱠᱚᱥᱪᱮᱱ ᱟᱣᱟᱨ ᱪᱟᱞᱟᱜ ᱠᱟᱱᱟ᱾ ᱟᱨ ᱱᱚᱣᱟ ᱠᱚᱥᱪᱮᱱ ᱟᱣᱟᱨ ᱵᱟᱫ, ᱩᱢᱤᱫ ᱢᱮᱱᱟᱜᱼᱟ, ᱯᱟᱥᱮᱡ ᱠᱚᱥᱪᱮᱱ ᱟᱣᱟᱨ ᱵᱟᱫ ᱵᱤᱛᱛ ᱢᱚᱱᱛᱨᱤ ᱵᱟᱡᱮᱴ ᱵᱷᱟᱥᱚᱱ ᱮ ᱮᱢᱚᱜᱼᱟ, ᱵᱟᱡᱮᱴ ᱮ ᱯᱮᱥᱟ᱾ ᱟᱨ ᱤᱱᱟᱹ ᱠᱟᱛᱮ ᱵᱟᱡᱮᱴ ᱨᱮ ᱥᱚᱨᱠᱟᱨ ᱪᱮᱫ ᱪᱮᱫ ᱠᱚ ᱭᱳᱡᱽᱱᱟᱭ ᱟᱹᱜᱩᱭᱮᱫᱟ, ᱪᱮᱫ ᱠᱚ ᱱᱚᱣᱟ ᱦᱤᱡᱩᱜ ᱠᱟᱱ ᱵᱤᱛᱛᱤᱭᱚ ᱵᱚᱨᱥ, ᱯᱷᱟᱭᱱᱟᱱᱥᱤᱭᱟᱞ ᱤᱭᱟᱨ ᱞᱟᱹᱜᱤᱫ, ᱭᱟᱱᱤ 2023-24 ᱞᱟᱹᱜᱤᱫ ᱪᱮᱫ ᱠᱟᱹᱢᱤ ᱢᱮᱱ ᱮᱫᱟ, ᱱᱚᱣᱟ ᱞᱟᱹᱭ ᱥᱚᱫᱚᱨᱟ, ᱱᱚᱣᱟᱭ ᱩᱫᱩᱜ ᱫᱟᱲᱮᱭᱟᱜᱼᱟ ᱱᱚᱣᱟ ᱵᱟᱡᱮᱴ ᱥᱮᱥᱚᱱ ᱨᱮ᱾ ᱦᱟᱞᱟᱸᱠᱤ ᱵᱟᱡᱮᱴ ᱥᱮᱥᱚᱱ 24 ᱢᱟᱨᱪ ᱦᱟᱹᱵᱤᱡ ᱢᱮᱱᱟᱜᱼᱟ, ᱢᱮᱱᱠᱷᱟᱱ ᱛᱤᱦᱤᱧ ᱵᱟᱡᱮᱴ ᱯᱮᱥᱚᱜᱼᱟ ᱟᱨ ᱛᱤᱦᱤᱧ ᱵᱟᱡᱮᱴ ᱯᱮᱥ ᱠᱟᱛᱮ ᱢᱤᱢᱤᱫ ᱫᱤᱱ ᱠᱟᱛᱮ ᱵᱤᱵᱷᱟᱜᱽᱣᱟᱨ ᱵᱟᱡᱮᱴ ᱨᱮᱭᱟᱜ ᱰᱤᱵᱮᱴ ᱦᱩᱭᱩᱜᱼᱟ᱾ ᱟᱨ ᱚᱱᱟ ᱨᱮᱭᱟᱜ ᱚᱠᱟ ᱯᱷᱟᱭᱱᱟᱱᱥᱤᱭᱟᱞ ᱥᱴᱨᱟᱠᱪᱟᱨ ᱠᱚ ᱵᱮᱱᱟᱣ ᱟᱠᱟᱫ, ᱚᱱᱟ ᱞᱮᱠᱟᱛᱮ ᱢᱤᱢᱤᱫ ᱵᱤᱵᱷᱟᱜᱽ ᱨᱮᱭᱟᱜ ᱵᱟᱡᱮᱴ ᱯᱟᱥ ᱤᱫᱤᱜᱼᱟ᱾ ᱟᱨ ᱞᱟᱦᱟ ᱫᱷᱟᱣ ᱠᱷᱚᱱ ᱱᱤᱭᱟᱹ ᱫᱷᱟᱣ ᱨᱮᱱᱟᱜ ᱵᱟᱡᱮᱴ ᱛᱤᱱᱟᱹᱜ ᱜᱟᱱ ᱵᱟᱹᱲᱛᱤᱜ ᱠᱟᱱᱟ? ᱛᱤᱱᱟᱹᱜ ᱜᱟᱱ ᱯᱟᱨᱥᱮᱱᱴ ᱵᱟᱹᱲᱛᱤᱜ ᱠᱟᱱᱟ ᱱᱤᱭᱟᱹ ᱫᱷᱟᱣ? ᱟᱥ ᱢᱮᱱᱟᱜᱼᱟ ᱯᱟᱥᱮᱡ 8%, 7-8%, 10%, 7% ᱠᱷᱚᱱ 10% ᱛᱟᱞᱟᱨᱮ ᱛᱟᱦᱮᱱᱟ ᱱᱚᱣᱟ ᱵᱟᱡᱮᱴ ᱟᱠᱟᱨ ᱨᱮ ᱵᱨᱤᱫᱷᱤ ᱦᱩᱭ ᱫᱟᱲᱮᱭᱟᱜᱼᱟ᱾ ᱟᱹᱰᱤ ᱟᱹᱰᱤ ᱟᱭᱢᱟ ᱥᱟᱨᱦᱟᱣ ᱜᱚᱢᱠᱮ᱾ ᱟᱵᱚ ᱧᱮᱞ ᱠᱮᱜᱼᱟ ᱵᱚᱱ ᱟᱨ ᱠᱤᱪᱷᱩ ᱜᱷᱟᱹᱲᱤᱡ ᱢᱩᱫᱽ ᱨᱮᱜᱮ ᱡᱷᱟᱲᱠᱷᱚᱸᱰ ᱨᱮᱱ ᱯᱷᱟᱭᱱᱟᱱᱥ ᱢᱤᱱᱤᱥᱴᱟᱨ ᱰᱚᱠᱴᱚᱨ ᱨᱟᱢᱮᱥᱣᱚᱨ ᱳᱨᱟᱣ ᱡᱷᱟᱲᱠᱷᱚᱸᱰ ᱵᱟᱡᱮᱴ 2023-24 ᱮ ᱥᱚᱫᱚᱨ ᱞᱟᱹᱜᱤᱫᱼᱟ᱾ ᱟᱨ ᱱᱤᱭᱟᱹ ᱫᱷᱟᱣ ᱨᱮᱱᱟᱜ ᱱᱚᱣᱟ ᱵᱟᱡᱮᱴ ᱨᱮ ᱡᱷᱟᱲᱠᱷᱚᱸᱰ ᱥᱚᱨᱠᱟᱨ ᱟᱹᱛᱩ ᱴᱚᱴᱷᱟ ᱨᱮᱱᱟᱜ ᱩᱛᱱᱟᱹᱣ ᱪᱮᱛᱟᱱ ᱨᱮ ᱡᱟᱹᱥᱛᱤ ᱢᱮᱫ ᱞᱩᱛᱩᱨ ᱫᱟᱲᱮᱭᱟᱜᱼᱟ᱾ ᱠᱟᱨᱮᱱᱴ ᱯᱷᱤᱱᱟᱱᱥᱤᱭᱟᱞ ᱤᱭᱟᱨ ᱞᱟᱹᱜᱤᱫ ᱛᱮ ᱩᱪᱷᱟᱹᱱ ᱞᱮᱱ ᱢᱚᱰᱮᱞ ᱯᱚᱧᱪᱟᱭᱮᱛ ᱨᱮᱱᱟᱜ ᱭᱳᱡᱽᱱᱟ ᱫᱚ ᱵᱟᱝ ᱞᱟᱹᱜᱩ ᱟᱠᱟᱱ ᱛᱮ ᱯᱷᱤᱱᱟᱱᱥᱤᱭᱟᱞ ᱤᱭᱟᱨ ᱠᱷᱚᱱ ᱱᱚᱣᱟ ᱮᱛᱚᱦᱚᱵ ᱨᱮᱱᱟᱜ ᱴᱷᱟᱹᱣᱠᱟᱹ ᱜᱚᱴᱟ ᱟᱠᱟᱱᱟ᱾ ᱥᱟᱶᱛᱮ ᱮᱜᱽᱨᱤᱠᱟᱞᱪᱟᱨ ᱨᱮ ᱩᱲᱤᱥᱥᱟ ᱯᱚᱱᱚᱛ ᱞᱮᱠᱟ ᱢᱤᱞᱮᱴ ᱢᱤᱥᱚᱱ ᱮᱛᱚᱦᱚᱵ ᱨᱮᱱᱟᱜ ᱦᱚᱸ ᱭᱳᱡᱽᱱᱟ ᱢᱮᱱᱟᱜᱼᱟ ᱱᱤᱭᱟᱹ ᱫᱷᱟᱣ ᱨᱮᱱᱟᱜ ᱵᱟᱡᱮᱴ ᱨᱮ᱾ ᱱᱤᱭᱟᱹ ᱫᱷᱟᱣ ᱨᱮᱱᱟᱜ ᱵᱟᱡᱮᱴ 1 ᱞᱟᱠᱷ, ᱛᱮᱦᱮᱧ ᱡᱟᱦᱟᱸ ᱱᱚᱣᱟ ᱵᱟᱡᱮᱴ ᱩᱪᱷᱟᱹᱱᱚᱜᱼᱟ ᱡᱷᱟᱲᱠᱷᱚᱸᱰ ᱵᱤᱫᱷᱟᱱ ᱥᱚᱵᱷᱟ ᱨᱮ, ᱱᱚᱣᱟ ᱵᱟᱡᱮᱴ ᱛᱮ ᱤᱠᱳᱱᱚᱢᱤᱠ ᱥᱟᱨᱵᱷᱮ ᱠᱷᱚᱱ ᱵᱟᱰᱟᱭ ᱧᱟᱢ ᱟᱠᱟᱱᱟ ᱡᱮ ᱯᱷᱤᱱᱟᱱᱥᱤᱭᱟᱞ ᱤᱭᱟᱨ 2023-24 ᱞᱮᱠᱟᱛᱮ ᱫᱤᱥᱚᱢ ᱨᱮᱱᱟᱜ ᱡᱟᱦᱟᱸ ᱜᱨᱳᱛᱷ ᱨᱮᱴ ᱠᱟᱱᱟ, ᱚᱱᱟ ᱠᱷᱚᱱ ᱯᱚᱱᱚᱛ ᱨᱮᱱᱟᱜ ᱜᱨᱳᱛᱷ ᱨᱮᱴ ᱫᱚ ᱡᱟᱹᱥᱛᱤ ᱛᱟᱦᱮᱱᱟ᱾